ᱥᱟᱱᱟᱢ ᱠᱚ ᱡᱚᱦᱟᱨ, ᱤᱧ ᱵᱷᱟᱜᱽᱢᱟᱛ ᱢᱩᱨᱢᱩ ᱥᱮᱫ ᱠᱷᱚᱱ᱾ ᱛᱚᱵᱮ ᱛᱮᱦᱮᱧ ᱚᱠᱚᱭ ᱚᱠᱟ ᱞᱮᱠᱟ ᱢᱮᱱᱟᱜ ᱵᱚᱱᱟ, ᱥᱟᱱᱟᱢ ᱠᱚᱵᱚ ᱞᱟᱹᱯᱟᱹᱭ ᱥᱟᱯᱟᱰᱮᱭᱟ᱾ ᱧᱟᱞᱟᱜ ᱥᱮᱨᱢᱟ ᱥᱚᱨᱚᱜᱽ ᱨᱤᱱᱤᱡ ᱪᱟᱸᱫᱚ ᱵᱚᱸᱜᱟ ᱥᱟᱶᱛᱮ ᱡᱟᱦᱮᱨ ᱟᱭᱳ, ᱢᱟᱨᱟᱝ ᱵᱩᱨᱩ, ᱞᱤᱴᱟᱹ, ᱢᱚᱬᱮ ᱛᱩᱨᱩᱭ ᱠᱚᱴᱷᱮᱱ ᱜᱚᱰ ᱡᱚᱦᱟᱨ ᱠᱟᱛᱮ ᱟᱸᱥ ᱟᱥᱟᱧ ᱫᱚᱦᱚᱭᱟ ᱡᱮ ᱥᱟᱱᱟᱢ ᱠᱚ ᱡᱚᱛᱚ ᱫᱤᱱ ᱱᱟᱯᱟᱭ ᱨᱮᱜᱮ ᱵᱚ ᱛᱟᱦᱮᱸ ᱠᱚᱜ ᱢᱟ ᱢᱮᱱᱛᱮ᱾ ᱛᱚᱵᱮ ᱫᱮᱞᱟ ᱵᱚ ᱛᱮᱦᱮᱧ ᱫᱚ ᱥᱮᱛᱟ ᱟᱨ ᱯᱩᱥᱤ ᱮᱠᱡᱟᱢᱯᱚᱞ ᱤᱫᱤ ᱠᱟᱛᱮ ᱟᱵᱚ ᱥᱟᱶᱛᱟ ᱥᱚᱢᱟᱡᱽ ᱨᱮ ᱵᱟᱝ ᱵᱚ ᱥᱟᱦᱚᱵ ᱠᱟᱱᱟ, ᱚᱱᱟ ᱠᱚ ᱤᱫᱤ ᱠᱟᱛᱮ ᱵᱟᱨ ᱯᱮ ᱯᱚᱫ ᱠᱟᱛᱷᱟ ᱥᱟᱱᱟᱢ ᱠᱚᱧ ᱵᱟᱲᱟᱭ ᱦᱚᱪᱚ ᱯᱮ ᱛᱟᱵᱚᱱᱟ᱾ ᱛᱚᱵᱮ ᱧᱮᱞ ᱯᱮ ᱪᱮ ᱧᱮᱞ ᱠᱤᱱ ᱯᱮ, ᱩᱱᱟᱹᱜ ᱢᱟᱨᱟᱝ ᱡᱟᱭᱜᱟ ᱛᱟᱦᱮᱱ ᱛᱩᱞᱩᱡ ᱥᱮᱛᱟ ᱮᱠᱞᱟ ᱥᱟᱦᱚᱵ ᱞᱮᱠᱟᱱ ᱢᱤᱫᱴᱟᱝ ᱯᱤᱸᱰᱟᱹ ᱨᱮ ᱛᱤᱱᱟᱹᱜ ᱱᱟᱯᱟᱭ, ᱛᱤᱱᱟᱹᱜ ᱪᱚᱨᱚᱠ ᱜᱟᱛᱮ ᱜᱟᱯᱟᱛᱮ ᱜᱩᱸᱜᱩᱫ ᱢᱤᱫ ᱠᱟᱛᱮ ᱢᱮᱱᱟᱜ ᱟᱠᱟᱫ ᱠᱤᱱᱟ ᱥᱮᱛᱟ ᱟᱨ ᱯᱩᱥᱤ᱾ ᱱᱩᱠᱤᱱ ᱧᱮᱞ ᱠᱟᱛᱮ ᱢᱚᱱᱮᱨᱮ ᱵᱟᱭ ᱥᱟᱦᱚᱵ ᱠᱟᱱᱟ ᱚᱱᱛᱚᱨ ᱡᱤᱣᱤ ᱡᱟᱯᱟᱜ ᱨᱮ ᱠᱩᱥᱤ᱾ ᱥᱮᱛᱟ ᱟᱨ ᱯᱩᱥᱤ ᱡᱚᱠᱷᱚᱱ ᱡᱟᱹᱛ ᱵᱷᱮᱜᱟᱨ ᱜᱮᱭᱟ, ᱥᱮᱛᱟ ᱟᱨ ᱯᱩᱥᱤ ᱡᱚᱠᱷᱚᱱ ᱫᱷᱚᱨᱚᱢ ᱛᱟᱹᱠᱤᱱ ᱵᱷᱤᱱᱟᱹ ᱜᱮᱭᱟ, ᱮᱱᱦᱚᱸ ᱢᱤᱫ ᱴᱷᱮᱱ ᱡᱚᱴᱟᱣ ᱯᱚᱴᱟᱣ, ᱢᱤᱫ ᱴᱷᱮᱱ ᱜᱷᱚᱭᱞᱮ ᱜᱟᱯᱟᱛᱮ ᱢᱮᱱᱟᱜ ᱟᱠᱟᱫ ᱠᱤᱱᱟ᱾ ᱛᱤᱱᱟᱹᱜ ᱦᱟᱦᱟᱲᱟ ᱨᱮᱱᱟᱜ ᱠᱟᱛᱷᱟ, ᱛᱤᱱᱟᱹᱜ ᱨᱟᱹᱥᱠᱟᱹ ᱨᱮᱱᱟᱜ ᱠᱟᱛᱷᱟ᱾ ᱛᱚᱵᱮ ᱤᱧ ᱫᱚ ᱱᱩᱠᱤᱱ ᱥᱮᱛᱟ ᱟᱨ ᱯᱩᱥᱤ ᱢᱤᱫ ᱴᱷᱮᱱ ᱧᱮᱞ ᱠᱟᱛᱮ ᱨᱟᱹᱥᱠᱟᱹ ᱥᱟᱶᱛᱮ ᱟᱹᱰᱤ ᱫᱩᱠ ᱤᱧ ᱟᱹᱭᱠᱟᱹᱣᱮᱫᱼᱟ᱾ ᱫᱩᱠ ᱨᱮᱱᱟᱜ ᱠᱟᱛᱷᱟ ᱫᱚ ᱱᱚᱣᱟ ᱠᱟᱱᱟ ᱡᱮ ᱟᱵᱚ ᱥᱚᱢᱟᱱ ᱥᱟᱨᱱᱟ ᱫᱷᱚᱨᱚᱢ ᱦᱚᱲ ᱦᱚᱯᱚᱱ ᱡᱮᱢᱚᱱ ᱢᱤᱫ ᱜᱮᱵᱚ ᱨᱚᱲᱟ, ᱢᱤᱫ ᱜᱮᱛᱟᱵᱚᱱ ᱨᱚᱲ ᱟᱲᱟᱝ ᱟᱨ ᱢᱤᱫ ᱜᱮᱛᱟᱵᱚᱱᱟ ᱡᱟᱹᱛᱤ ᱫᱷᱚᱨᱚᱢ᱾ ᱟᱨ ᱱᱩᱠᱤᱱ ᱥᱮᱛᱟ ᱯᱩᱥᱤ ᱟᱞᱟᱜᱽ ᱟᱞᱟᱜᱽ ᱫᱷᱚᱨᱚᱢ ᱨᱤᱱ ᱦᱩᱭ ᱠᱟᱛᱮ ᱨᱮᱦᱚᱸ ᱢᱤᱫᱴᱟᱝ ᱯᱤᱸᱰᱟᱹ ᱨᱮ ᱥᱟᱦᱚᱵ ᱟᱠᱟᱱᱟ ᱠᱤᱱ᱾ ᱢᱮᱱᱠᱷᱟᱱ ᱟᱵᱚ ᱫᱚ ᱢᱤᱫᱴᱟᱝ ᱥᱚᱢᱟᱡᱽ ᱨᱮ ᱵᱟᱝ ᱵᱚ ᱥᱟᱦᱚᱵ ᱠᱟᱱᱟ᱾ ᱚᱱᱟᱛᱮ ᱵᱚᱸᱜᱟ ᱵᱩᱨᱩ ᱟᱪᱟᱨ ᱵᱤᱪᱟᱹᱨ ᱦᱚᱸ ᱦᱩᱸᱰᱟᱹ ᱦᱟᱹᱴᱤᱧᱚᱜ ᱠᱟᱱᱟ᱾ ᱟᱵᱚ ᱠᱚᱫᱚ ᱵᱷᱤᱛᱟᱹᱨ ᱨᱮ ᱪᱮ ᱡᱟᱦᱮᱨ ᱜᱟᱲ ᱨᱮ ᱯᱤᱞᱪᱩ ᱨᱟᱥᱟ ᱡᱷᱟᱨᱛᱟᱝ ᱦᱟᱺᱰᱤ ᱵᱚ ᱪᱚᱰᱚᱨᱮᱜᱼᱟ ᱟᱨ ᱟᱫᱚᱢ ᱠᱚᱫᱚ ᱵᱮᱨᱮᱞ ᱫᱟᱜ᱾ ᱟᱹᱠᱷᱤᱨ ᱱᱚᱝᱠᱟ ᱫᱚ ᱪᱮᱫᱟᱜ? ᱱᱚᱣᱟ ᱠᱚ ᱧᱮᱞ ᱠᱟᱛᱮ ᱢᱮᱫ ᱠᱷᱚᱱ ᱡᱚᱨᱚᱜ ᱠᱟᱱᱟ ᱢᱮᱫ ᱫᱟᱜ᱾ ᱟᱹᱠᱷᱤᱨ ᱦᱩᱭᱩᱜ ᱠᱟᱱᱟ ᱱᱚᱝᱠᱟ ᱪᱮᱫᱟᱜ? ᱥᱮᱛᱟ ᱯᱩᱥᱤ ᱢᱤᱫ ᱴᱷᱮᱱ ᱧᱮᱞ ᱠᱟᱛᱮ ᱟᱵᱚᱣᱟᱜ ᱥᱟᱶᱛᱟ ᱨᱮᱱᱟᱜ ᱠᱟᱛᱷᱟ ᱩᱭᱦᱟᱹᱨ ᱠᱟᱛᱮ ᱥᱟᱶᱛᱟ ᱞᱟᱹᱦᱤ ᱫᱩᱠᱷᱟᱹᱞᱤᱭᱟᱹ ᱠᱚᱦᱚᱸ ᱠᱚ ᱨᱟᱨᱟᱜ ᱠᱟᱱᱟ ᱱᱤᱛᱚᱜ, ᱡᱚᱨᱚᱜ ᱠᱟᱱ ᱛᱟᱠᱚᱣᱟ ᱢᱮᱫ ᱫᱟᱜ᱾ ᱦᱟᱺᱰᱤ ᱪᱚᱰᱚᱨ ᱪᱚᱰᱚᱨ ᱠᱷᱚᱱ ᱡᱚᱠᱷᱚᱱ ᱱᱤᱛᱚᱜ ᱪᱚᱰᱚᱨᱚᱜ ᱠᱟᱱᱟ ᱵᱮᱨᱮᱞ ᱫᱟᱜ, ᱥᱮᱫᱟᱭ ᱦᱟᱯᱲᱟᱢ ᱠᱚᱣᱟᱜ ᱟᱹᱱ ᱟᱹᱨᱤ ᱦᱚᱨ ᱰᱟᱦᱟᱨ ᱟᱹᱨᱩ ᱯᱷᱮᱨᱟᱣ ᱵᱚᱫᱚᱞᱚᱜ ᱠᱟᱱᱟ ᱪᱮᱫᱟᱜ? ᱟᱵᱚ ᱟᱹᱛᱩ ᱟᱠᱷᱲᱟ ᱟᱪᱟᱨ ᱵᱤᱪᱟᱹᱨ ᱡᱩᱢᱤᱫ ᱨᱟᱹᱯᱩᱫ ᱵᱷᱟᱸᱜᱚᱲᱚᱜ ᱠᱟᱱᱟ ᱪᱮᱫᱟᱜ? ᱛᱚᱵᱮ ᱫᱮᱞᱟᱵᱚ ᱥᱟᱱᱟᱢ ᱵᱚᱭᱦᱟ ᱠᱚ, ᱫᱮᱞᱟᱵᱚ ᱥᱟᱱᱟᱢ ᱫᱚᱨᱚᱫᱤᱭᱟᱹ ᱠᱚ, ᱫᱮᱞᱟᱵᱚ ᱥᱟᱱᱟᱢ ᱥᱟᱶᱛᱟ ᱥᱩᱥᱟᱹᱨᱤᱭᱟᱹ ᱠᱚ, ᱟᱠᱷᱲᱟ ᱟᱪᱟᱨ ᱵᱤᱪᱟᱹᱨ ᱡᱩᱢᱤᱫ ᱠᱮᱴᱮᱡ ᱫᱚᱲᱦᱟ ᱫᱚᱲᱦᱟ ᱞᱟᱹᱜᱤᱫ ᱥᱮᱫᱟᱭ ᱦᱟᱯᱲᱟᱢ ᱠᱚᱣᱟᱜ ᱟᱹᱱ ᱟᱹᱨᱤ ᱩᱭᱦᱟᱹᱨ ᱦᱚᱨ ᱰᱟᱦᱟᱨ ᱥᱮᱫᱟᱭ ᱞᱮᱠᱟᱜᱮ ᱥᱚᱞᱦᱚ ᱥᱚᱡᱷᱮ ᱞᱟᱹᱜᱤᱫ ᱵᱮᱨᱮᱞ ᱫᱟᱜ ᱵᱚᱸᱜᱟ ᱟᱨ ᱯᱤᱞᱪᱩ ᱨᱟᱥᱟ ᱪᱚᱰᱚᱨ ᱪᱮᱛᱟᱱ ᱨᱮ ᱨᱟᱯᱟᱪᱟᱜ ᱪᱟᱹᱞᱩ ᱟᱠᱟᱱ ᱜᱷᱟᱹᱨᱩ ᱜᱷᱟᱹᱱᱴᱩ ᱜᱷᱩᱲᱪᱤ ᱠᱟᱛᱷᱟ ᱥᱚᱡᱷᱮ ᱥᱚᱢᱟᱱ ᱥᱟᱞᱟ ᱵᱟᱪᱷᱟᱣ ᱞᱟᱹᱜᱤᱫ ᱥᱟᱱᱟᱢ ᱠᱚ ᱥᱮᱴᱮᱨᱚᱜ ᱢᱟ, ᱥᱟᱱᱟᱢ ᱠᱚ ᱥᱮᱴᱮᱨᱚᱜ ᱢᱟ᱾ ᱥᱟᱢᱟᱝ ᱟᱠᱟᱱ 13 ᱛᱟᱹᱨᱤᱠᱷ, 13/8/2021, ᱱᱚᱣᱟ ᱚᱜᱚᱥᱴ ᱢᱟᱥ ᱨᱮᱱᱟᱝ 13 ᱛᱟᱹᱨᱤᱠᱷ, ᱢᱚᱭᱩᱨᱵᱷᱚᱸᱡᱽ ᱨᱮᱱᱟᱝ ᱥᱟᱨᱚᱥᱠᱚᱬᱟ ᱥᱩᱨ ᱡᱟᱢᱜᱚᱲᱤᱭᱟᱹ ᱟᱹᱛᱩ ᱵᱤᱪᱟᱹᱨ ᱫᱷᱚᱨᱚᱢ ᱟᱠᱷᱲᱟ ᱛᱮ᱾ ᱢᱟ ᱮᱱᱠᱷᱟᱱ ᱟᱞᱚᱵᱚ ᱦᱤᱲᱤᱧ ᱢᱟ, ᱟᱛᱨᱮ ᱟᱠᱟᱱ ᱫᱩᱯᱲᱩᱵ ᱢᱤᱫᱩᱱ ᱢᱟᱦᱟ ᱢᱟᱹᱦᱤᱛ ᱟᱞᱚᱵᱚ ᱮᱛᱚᱢ ᱮᱨᱮᱲ ᱢᱟ᱾ ᱥᱟᱶᱛᱟ, ᱥᱚᱢᱟᱡᱽ, ᱡᱟᱹᱛᱤ ᱟᱨ ᱫᱷᱚᱨᱚᱢ ᱫᱚ ᱮᱠᱞᱟ ᱥᱩᱢᱩᱝ ᱫᱚ ᱵᱟᱝ, ᱥᱟᱱᱟᱢ ᱦᱚᱲᱟᱜ ᱠᱟᱱ ᱜᱮᱭᱟ᱾ ᱚᱱᱟᱛᱮ ᱥᱟᱱᱟᱢ ᱠᱚᱴᱷᱮᱱ ᱱᱮᱦᱚᱨ, ᱪᱤᱴᱷᱤ ᱵᱮᱣᱨᱟ ᱱᱮᱣᱛᱟ ᱥᱟᱠᱟᱢ ᱵᱟᱝ ᱧᱟᱢ ᱟᱠᱟᱱ, ᱵᱟᱝ ᱥᱮᱴᱮᱨ ᱟᱠᱟᱱ ᱨᱮᱦᱚᱸ, ᱡᱚᱛᱚ ᱜᱮᱵᱚ ᱥᱮᱴᱮᱨᱚᱜ ᱢᱟ᱾ ᱟᱨ ᱥᱟᱱᱟᱢ ᱠᱚᱵᱚ ᱥᱮᱴᱮᱨ ᱠᱚᱜᱼᱟ ᱢᱮᱱᱛᱮ ᱥᱟᱱᱟᱢ ᱠᱚᱴᱷᱮᱱ ᱯᱟᱹᱛᱭᱟᱹᱣ ᱟᱨ ᱟᱸᱥᱤᱧ ᱫᱚᱦᱚᱭᱟ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱮ᱾ ᱛᱚᱵᱮ ᱥᱟᱢᱟᱝ ᱟᱠᱟᱱ ᱚᱜᱚᱥᱴ ᱢᱟᱥ ᱨᱮᱱᱟᱝ 13 ᱛᱟᱹᱨᱤᱠᱷ ᱡᱟᱢᱜᱚᱲᱤᱭᱟᱹ ᱵᱤᱪᱟᱹᱨ ᱢᱤᱫᱩᱱ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱞᱟᱹᱜᱤᱫ ᱫᱚᱦᱲᱟ ᱛᱮ ᱥᱟᱹᱜᱩᱱ ᱡᱚᱦᱟᱨ᱾